ᱡᱟᱭ ᱡᱤᱱᱫᱟᱵᱟᱫ᱾ ᱦᱚᱲ ᱠᱩᱲᱤ ᱢᱩᱥᱞᱟᱹ ᱠᱚᱲᱟ ᱡᱤᱱᱫᱟᱵᱟᱫ, ᱡᱤᱱᱫᱟᱵᱟᱫ᱾ ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱯᱟᱹᱦᱤᱞ ᱨᱮ ᱡᱮᱴᱟ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ, ᱛᱚ ᱱᱚᱣᱟ ᱵᱷᱤᱰᱤᱭᱳ ᱫᱚ ᱱᱟᱦᱟᱜ ᱚᱠᱟ ᱨᱮᱱᱟᱜ ᱠᱟᱱᱟ ᱟᱨ ᱪᱮᱫ ᱡᱟᱭᱜᱟ ᱨᱮᱱᱟᱜ ᱠᱟᱱᱟ, ᱤᱧ ᱥᱚᱴᱷᱤᱠ ᱵᱷᱟᱵᱮᱧ ᱞᱟᱹᱭ ᱟᱵᱚᱱᱟ ᱜᱟᱛᱮ ᱠᱚ᱾ ᱚᱱᱟᱛᱮᱧ ᱢᱮᱱᱫᱟ ᱜᱟᱛᱮ ᱠᱚ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱞᱮᱠᱷᱟᱡ, ᱛᱟᱦᱚᱞᱮ ᱠᱷᱟᱡ ᱜᱮᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱞᱟᱹᱭ ᱠᱟᱜᱼᱟ ᱟᱨ ᱪᱮᱫ ᱤᱧ ᱢᱮᱱ ᱦᱚᱪᱚ ᱠᱟᱜᱼᱟ, ᱴᱷᱤᱠ ᱜᱮᱭᱟ? ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱮᱦᱚᱵ ᱢᱟᱲᱟᱝ ᱨᱮ ᱡᱟᱦᱟᱸ ᱞᱮᱠᱟ ᱪᱷᱳᱴ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱟᱜᱼᱟ ᱱᱟᱦᱟᱜ, ᱱᱚᱣᱟ ᱵᱷᱤᱰᱤᱭᱳ ᱠᱞᱤᱯ ᱫᱚ ᱱᱟᱦᱟᱜ ᱡᱷᱟᱲᱠᱷᱚᱸᱰ ᱯᱚᱱᱚᱛ ᱨᱮᱱᱟᱜ ᱠᱟᱱᱟ, ᱰᱩᱢᱠᱟᱹ ᱰᱤᱥᱴᱨᱤᱠᱴ ᱨᱮᱱᱟᱜ ᱠᱟᱱᱟ, ᱴᱷᱤᱠ ᱜᱮᱭᱟ? ᱡᱷᱟᱲᱠᱷᱚᱸᱰ ᱯᱚᱱᱚᱛ ᱨᱮᱱᱟᱜ ᱰᱩᱢᱠᱟᱹ ᱰᱤᱥᱴᱨᱤᱠᱴ ᱨᱮᱱᱟᱜ ᱠᱟᱱᱟ, ᱴᱷᱤᱠ ᱜᱮᱭᱟ? ᱛᱚ ᱭᱟᱨ ᱜᱟᱛᱮ ᱠᱚ, ᱤᱧ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ, ᱩᱱᱠᱤᱱ ᱡᱟᱦᱟᱸ ᱠᱩᱲᱤ ᱠᱚᱲᱟ ᱠᱚ ᱥᱟᱵ ᱠᱟᱜ ᱠᱤᱱᱟ, ᱱᱩᱠᱤᱱ ᱠᱩᱲᱤ ᱠᱚᱲᱟ ᱫᱚ ᱢᱤᱫᱴᱮᱡ ᱡᱟᱦᱟᱸ ᱯᱮ ᱧᱮᱞᱮ ᱠᱟᱱᱟ ᱠᱚᱲᱟ ᱫᱚ ᱱᱟᱦᱟᱜ, ᱩᱱᱤ ᱫᱚ ᱢᱩᱥᱞᱟᱹ ᱠᱚᱲᱟ ᱠᱟᱱᱟ, ᱟᱨ ᱡᱟᱦᱟᱸ ᱠᱩᱲᱤ ᱯᱮ ᱧᱮᱞᱮ ᱠᱟᱱᱟ ᱩᱱᱤ ᱫᱚ ᱦᱚᱲ ᱠᱩᱲᱤ ᱠᱟᱱᱟᱭ, ᱴᱷᱤᱠ ᱜᱮᱭᱟ? ᱛᱚ ᱭᱟᱨ ᱜᱟᱛᱮ ᱠᱚ, ᱥᱟᱵ ᱠᱮᱫ ᱠᱤᱱᱟ ᱠᱚ ᱟᱛᱳ ᱴᱚᱞᱟ ᱨᱮᱱ ᱠᱤᱪᱷᱩ ᱢᱟᱨᱟᱝ ᱵᱩᱫᱽᱫᱷᱤᱡᱤᱵᱤ ᱦᱚᱲ ᱢᱮᱱᱟᱜ ᱠᱚᱣᱟ, ᱥᱮ ᱢᱟᱨᱟᱝ ᱜᱟᱹᱠᱷᱩᱲᱤᱭᱟᱹ ᱠᱚ ᱢᱮᱱᱟᱜ ᱠᱚᱣᱟ, ᱞᱟᱹᱴᱩ ᱞᱟᱹᱴᱩ ᱥᱚᱢᱟᱡᱽ ᱥᱩᱥᱟᱹᱨᱤᱭᱟᱹ ᱵᱚᱭᱦᱟ ᱠᱚ ᱢᱮᱱᱟᱜ ᱠᱚᱣᱟ, ᱥᱚᱢᱟᱡᱽ ᱫᱚᱨᱚᱫᱤᱭᱟᱹ ᱢᱮᱱᱟᱜ ᱠᱚᱣᱟ, ᱢᱟᱱᱟᱜ ᱠᱟᱹᱱᱟᱹᱧ ᱩᱱᱠᱩ ᱴᱷᱮᱡ ᱡᱮ ᱵᱚᱞᱮ ᱥᱟᱵ ᱠᱮᱫ ᱠᱤᱱᱟ ᱯᱮ, ᱴᱷᱤᱠ ᱜᱮᱭᱟ? ᱛᱚ ᱤᱧ ᱢᱤᱫᱴᱮᱡ ᱡᱤᱱᱤᱥ ᱵᱟᱹᱧ ᱵᱩᱡᱷᱟᱹᱣ ᱫᱟᱲᱮᱭᱟᱜ ᱠᱟᱱᱟ, ᱚᱸᱰᱮ ᱥᱟᱵ ᱯᱚᱨᱮ ᱨᱮ ᱡᱚᱠᱷᱚᱱ ᱦᱟᱸᱜ ᱠᱟᱨᱮᱱᱴ ᱠᱷᱩᱱᱴᱤ ᱨᱮᱠᱚ ᱛᱚᱞ ᱠᱟᱜ ᱠᱤᱱᱟ, ᱠᱟᱨᱮᱱᱴ ᱠᱷᱩᱱᱴᱤ ᱨᱮ ᱡᱚᱠᱷᱚᱱ ᱠᱚ ᱛᱚᱞ ᱠᱟᱜ ᱠᱤᱱᱟ, ᱛᱚᱞ ᱡᱚᱠᱷᱚᱡ ᱨᱮ ᱩᱱᱠᱤᱱ ᱠᱚ ᱠᱩᱯᱞᱤᱭᱮᱫ ᱠᱤᱱᱟ ᱠᱤᱱ, ᱴᱷᱤᱠ ᱜᱮᱭᱟ? ᱠᱩᱯᱞᱤᱭᱮᱫ ᱠᱤᱱᱟ ᱠᱚ, ᱴᱷᱤᱠ ᱜᱮᱭᱟ? ᱠᱩᱯᱞᱤᱭᱮᱫ ᱠᱤᱱᱟ ᱠᱚ ᱡᱮ ᱵᱚᱞᱮ ᱚᱠᱟᱨᱮ ᱛᱟᱦᱮᱸ ᱠᱟᱱᱟ ᱱᱩᱭ ᱫᱚ, ᱥᱮ ᱚᱠᱟᱨᱮᱢ ᱧᱟᱢ ᱠᱮᱫᱮᱭᱟ, ᱥᱮ ᱚᱠᱟᱨᱮᱵᱮᱱ ᱧᱟᱯᱟᱢ ᱮᱱᱟ, ᱱᱚᱝᱠᱟ ᱚᱱᱮᱠ ᱠᱤᱪᱷᱩ ᱠᱩᱞᱤ ᱦᱩᱭᱩᱜ ᱠᱟᱱᱟ, ᱠᱩᱯᱞᱤ ᱦᱩᱭᱩᱜ ᱠᱟᱱᱟ, ᱴᱷᱤᱠ ᱜᱮᱭᱟ? ᱛᱚ ᱤᱧ ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ, ᱦᱚᱲ ᱠᱩᱲᱤ ᱢᱩᱥᱞᱟᱹ ᱠᱚᱲᱟ ᱡᱤᱱᱫᱟᱵᱟᱫ, ᱱᱚᱣᱟ ᱨᱮᱱᱟᱜ ᱢᱟᱱᱮ ᱫᱚ ᱪᱮᱫ ᱦᱩᱭᱱᱟ? ᱢᱟᱱᱟᱜ ᱠᱟᱹᱱᱟᱹᱧ, ᱥᱟᱵ ᱠᱮᱫ ᱠᱤᱱᱟ ᱯᱮ ᱠᱩᱲᱤ ᱠᱚᱲᱟ, ᱛᱚᱞ ᱠᱮᱫ ᱠᱤᱱᱟ ᱯᱮ, ᱥᱟᱡᱟ ᱯᱮ ᱮᱢᱟᱣ ᱠᱤᱱᱟ᱾ ᱛᱚ ᱱᱚᱜᱼᱚᱭ ᱡᱮ ᱯᱮ ᱢᱮᱱ ᱮᱫᱟ ᱡᱮ ᱵᱚᱞᱮ ᱦᱚᱲ ᱠᱩᱲᱤ ᱢᱩᱥᱞᱟᱹ ᱠᱚᱲᱟ ᱡᱤᱱᱫᱟᱵᱟᱫ, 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 ᱚᱱᱟ ᱫᱚ ᱪᱮᱫ ᱠᱟᱱᱟ ᱟᱵᱟᱨ? ᱟᱫᱚ ᱚᱱᱟᱛᱤᱧ ᱢᱮᱱᱟ ᱜᱟᱛᱮ ᱠᱚ, ᱱᱟᱦᱟᱜ ᱵᱟᱯᱮ ᱯᱟᱹᱛᱭᱟᱹᱜ ᱠᱟᱱᱟ ᱤᱧ ᱡᱟᱦᱟᱸᱧ ᱞᱟᱹᱭᱮᱫ ᱠᱟᱱᱟ, ᱛᱚ ᱱᱚᱣᱟ ᱵᱷᱤᱰᱤᱭᱳ ᱧᱮᱞ ᱠᱟᱛᱮ ᱯᱮ ᱵᱩᱡᱷᱟᱹᱣᱟ᱾ ᱚᱱᱟᱛᱤᱧ ᱢᱮᱱᱟ ᱜᱟᱛᱮ ᱠᱚ, ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱡ ᱜᱮᱯᱮ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱚᱱᱟ ᱠᱟᱹᱴᱤᱡ ᱢᱟᱪᱷᱟ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱛᱚ ᱱᱚᱣᱟ ᱜᱮᱵᱚᱱ ᱧᱮᱞ ᱞᱟᱦᱟᱭᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱯᱮᱲᱟ ᱫᱟᱜ ᱫᱚ ᱟᱢ ᱜᱮᱢ ᱛᱟᱝ ᱟᱫᱮ ᱛᱟᱦᱮᱸᱜᱼᱟ? ᱵᱟᱹᱧ ᱛᱟᱝ ᱠᱟᱣᱫᱮᱭᱟ᱾ ᱟᱨ ᱪᱤᱠᱟᱛᱮ ᱟᱢᱟᱜ ᱚᱲᱟᱜ ᱫᱚ ᱪᱟᱞᱟᱣᱱᱟ? ᱯᱷᱳᱱ ᱠᱟᱛᱮ᱾ ᱯᱷᱳᱱ ᱠᱟᱛᱮ? ᱦᱮᱸ, ᱯᱷᱳᱱ ᱟᱫᱮ ᱛᱟᱦᱮᱱ᱾ ᱡᱮᱢᱚᱱ ᱱᱩᱭ ᱵᱚᱞᱮ ᱢᱤᱫ ᱫᱤᱱ ᱜᱮ ᱦᱮᱡ ᱞᱮᱱᱟ? ᱞᱟᱦᱟ ᱛᱮᱢᱟ ᱤᱧᱮ ᱥᱟᱵ ᱦᱚᱪᱚ ᱠᱟᱫᱤᱧ, ᱚᱱᱟᱛᱮ ᱱᱤᱭᱟᱹ ᱫᱚᱢ ᱟᱡ ᱯᱟᱹᱨᱤ ᱥᱟᱵ ᱦᱚᱪᱚ ᱠᱮᱫᱮᱭᱟ᱾ ᱜᱟᱹᱞᱛᱤ ᱠᱟᱛᱷᱟ ᱫᱚ ᱵᱟᱢ ᱨᱚᱲᱟ? ᱵᱟᱝ, ᱜᱟᱹᱞᱛᱤ ᱠᱟᱛᱷᱟ ᱵᱟᱹᱧ ᱨᱚᱲ ᱮᱫᱟ᱾ ᱟᱨ ᱟᱹᱜᱩ ᱦᱚᱪᱚ ᱠᱟᱫᱮ ᱜᱮᱭᱟ ᱚᱱᱟ ᱵᱟᱦᱱᱟ ᱛᱮᱫᱚ, ᱪᱟᱣᱞᱮ ᱫᱚ᱾ ᱦᱮᱸ᱾ ᱟᱫᱚ ᱟᱢ ᱴᱷᱮᱡ ᱜᱮ ᱛᱷᱚᱨᱮ ᱟᱹᱜᱩ ᱟᱠᱟᱫ ᱪᱟᱣᱞᱮ ᱫᱚ? ᱦᱮᱸ, ᱟᱹᱜᱩ ᱠᱟᱫᱟ ᱱᱚᱰᱮ ᱜᱮ᱾ ᱦᱮᱸ᱾ ᱤᱱᱟᱹ ᱛᱟᱭᱱᱚᱢ ᱯᱷᱳᱱ ᱫᱚ ᱤᱧ ᱫᱚ ᱵᱟᱹᱧ ᱨᱤᱥᱤᱵᱷ ᱞᱮᱫᱟ᱾ ᱪᱟᱣᱞᱮ ᱟᱹᱜᱩ ᱠᱮᱫ ᱠᱷᱟᱡ ᱫᱚ ᱵᱟᱹᱧ ᱨᱤᱥᱤᱵᱷ ᱞᱮᱫᱟ, ᱥᱤᱫᱷᱟᱹ ᱰᱟᱭᱨᱮᱠᱴ ᱚᱲᱟᱜ ᱮ ᱦᱮᱡ ᱮᱱᱟ᱾ ᱟᱫᱚ ᱪᱤᱠᱟᱛᱮ ᱟᱵᱮᱱ ᱫᱚᱠᱚ ᱥᱟᱵ ᱠᱮᱫ ᱵᱮᱱᱟ ᱛᱚᱵᱮ? ᱪᱷᱟᱴᱠᱟ ᱴᱷᱮᱡ ᱤᱧ ᱦᱚᱸ ᱪᱟᱹᱵᱤ ᱠᱚᱭᱮ ᱵᱚᱞᱚᱜ ᱠᱟᱱᱟ, ᱚᱱᱠᱟ ᱫᱚ ᱪᱟᱹᱵᱤ ᱚᱠᱟᱭᱮᱱ ᱛᱤᱧᱟ, ᱚᱱᱠᱟ ᱫᱚ ᱚᱠᱚᱭ ᱵᱟᱲᱟᱭ ᱚᱠᱟᱭᱮᱱ ᱛᱤᱧᱟ, ᱵᱟᱹᱧ ᱞᱟᱹᱭ ᱫᱟᱲᱮᱭᱟᱜᱼᱟ᱾ ᱩᱱ ᱡᱚᱠᱷᱮᱡ ᱜᱮ ᱤᱧ ᱦᱚᱸ ᱩᱰᱩᱠ ᱞᱮᱱᱟ᱾ ᱚᱱᱠᱟ ᱫᱚ ᱚᱠᱚᱭ ᱵᱟᱲᱟᱭ ᱠᱩᱞᱤ ᱠᱚᱢ, ᱤᱧ ᱫᱚ ᱵᱟᱹᱧ ᱵᱟᱰᱟᱭᱟ᱾ ᱦᱮᱸ᱾ ᱟᱢ ᱫᱚ ᱵᱟᱢ ᱵᱟᱲᱟᱭᱟ ᱮᱱᱛᱮ? ᱦᱮᱸ, ᱪᱟᱹᱵᱤ ᱫᱚᱠᱚ ᱤᱫᱤ ᱠᱮᱫᱟ, ᱵᱟᱠᱚ ᱤᱫᱤ ᱠᱮᱫᱟ, ᱵᱟᱹᱧ ᱞᱟᱹᱭ ᱫᱟᱲᱮᱭᱟᱜᱼᱟ᱾ ᱢᱟᱱᱮ ᱚᱲᱟᱜ ᱨᱮᱠᱚ ᱥᱟᱵ ᱠᱟᱜ ᱥᱮ ᱪᱷᱟᱴᱠᱟ ᱨᱮᱠᱚ ᱥᱟᱵ ᱠᱟᱜ ᱵᱮᱱᱟ? ᱪᱷᱟᱴᱠᱟ ᱨᱮ᱾ ᱛᱤᱱᱟᱹᱜ ᱧᱤᱫᱟᱹ? 7 ᱵᱟᱡᱮ ᱛᱟᱦᱮᱸ ᱠᱟᱱᱟ᱾ ᱟᱫᱚ ᱚᱠᱚᱭ ᱥᱟᱵ ᱠᱟᱜ ᱵᱮᱱᱟ, ᱩᱱᱤ ᱦᱚᱸᱵᱚᱱ ᱠᱩᱞᱤ ᱫᱟᱲᱮᱭᱟᱭᱟ ᱛᱷᱚᱨ᱾ ᱦᱮᱸ᱾ ᱱᱚᱣᱟ ᱫᱚ ᱟᱞᱚᱢ ᱜᱟᱞᱢᱟᱨᱟᱜᱼᱟ ᱥᱮ, ᱱᱚᱰᱮ ᱱᱩᱠᱤᱱ ᱦᱳᱭ ᱛᱮ᱾ ᱤᱱᱟᱹᱜ ᱢᱟᱨᱟᱝ ᱧᱤᱫᱟᱹ ᱛᱟᱵ ᱮᱱᱟ᱾ ᱟᱨ ᱩᱱᱟᱹᱜ ᱢᱟᱨᱟᱝ ᱧᱤᱫᱟᱹ ᱛᱟᱵ ᱮᱱᱟ, ᱟᱵᱮᱱ ᱫᱚ ᱪᱤᱠᱟᱛᱮ ᱱᱚᱰᱮ ᱛᱚᱵᱮ ᱢᱮᱱᱟᱜ ᱵᱮᱱᱟ, ᱪᱷᱟᱴᱠᱟ ᱨᱮᱵᱮᱱ ᱛᱟᱦᱮᱸ ᱠᱟᱱ ᱠᱷᱟᱡ? ᱤᱧ ᱦᱚᱸ ᱛᱮ ᱠᱚ ᱥᱟᱵ ᱥᱮᱞᱮᱫ ᱠᱤᱫᱤᱧᱟ, ᱪᱤᱠᱟᱹᱜᱼᱟ? ᱛᱮ ᱚᱱᱮᱧ ᱪᱟᱹᱵᱤ ᱠᱚ ᱜᱷᱟᱱᱮ ᱜᱷᱟᱱᱮ ᱵᱚᱞᱚᱜ ᱠᱟᱱᱟ, ᱤᱧ ᱫᱚ ᱪᱟᱹᱵᱤ ᱚᱱᱛᱮ ᱠᱩᱞᱤ ᱠᱚᱢ, ᱤᱧ ᱫᱚ ᱪᱮᱫ ᱮᱢ ᱠᱩᱞᱤ? ᱟᱫᱚ ᱛᱮᱦᱮᱧᱟᱜ ᱫᱚ ᱵᱤᱴᱤ ᱟᱨ ᱟᱢ ᱦᱚᱸ ᱛᱮᱦᱮᱧ ᱫᱚ ᱟᱵᱮᱱᱟᱜ ᱵᱤᱞᱤᱰ ᱦᱤᱡᱩᱜ ᱠᱟᱱᱟ, ᱵᱟᱱᱟ ᱦᱚᱲ ᱟᱵᱮᱱ ᱫᱚ ᱦᱚᱭᱚ ᱯᱩᱴᱩᱨ ᱦᱩᱭᱩᱜᱼᱟ᱾ ᱟᱨ ᱱᱚᱰᱮ ᱠᱷᱚᱡ ᱧᱮᱞᱚᱜ ᱠᱟᱱ ᱱᱚᱜᱼᱚᱭ ᱰᱟᱦᱟᱨ, ᱠᱟᱭᱨᱟᱥᱚᱞ ᱭᱟ ᱵᱟᱸᱡᱷᱤ ᱟᱨ ᱵᱳᱨᱤᱭᱳ, ᱥᱚᱵ ᱠᱚ ᱫᱤᱠᱷᱟᱭᱮᱸᱜᱮ ᱞᱟᱱᱴᱤ ᱟᱨ ᱞᱟᱱᱴᱟ ᱠᱟᱨᱠᱮ᱾ ᱡᱟᱭ ᱡᱤᱱᱫᱟᱵᱟᱫ᱾ ᱦᱚᱲ ᱠᱩᱲᱤ ᱢᱩᱥᱞᱟᱹ ᱠᱚᱲᱟ ᱡᱤᱱᱫᱟᱵᱟᱫ, ᱡᱤᱱᱫᱟᱵᱟᱫ᱾ ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ᱾ ᱟᱨ ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱵᱚᱱ ᱵᱩᱡᱷᱟᱹᱣ ᱠᱮᱫᱟ? ᱤᱧ ᱢᱟ ᱮᱛᱚ ᱨᱟᱸᱜᱟᱣ ᱤᱧ ᱟᱹᱭᱠᱟᱹᱣ ᱮᱫᱟ ᱱᱚᱣᱟ ᱵᱷᱤᱰᱤᱭᱳ ᱧᱮᱞᱛᱮ, ᱡᱮ ᱮᱛᱚ ᱨᱟᱸᱜᱟᱣ ᱤᱧ ᱟᱹᱭᱠᱟᱹᱣ ᱮᱫᱟ, ᱡᱟᱦᱟᱸ ᱩᱱᱠᱤᱱ ᱠᱩᱲᱤ ᱠᱚᱲᱟ ᱠᱚ ᱥᱟᱵ ᱠᱟᱜ ᱠᱤᱱᱟ, ᱱᱩᱠᱤᱱ ᱠᱩᱲᱤ ᱠᱚᱲᱟ ᱥᱟᱵ ᱠᱟᱛᱮ ᱛᱤᱱᱟᱹᱜ, ᱥᱟᱵ ᱠᱟᱛᱮ ᱟᱨ ᱧᱮᱞ ᱠᱟᱛᱮ ᱛᱤᱱᱟᱹᱜ ᱜᱟᱱ ᱨᱟᱸᱜᱟᱣ ᱵᱟᱹᱧ ᱟᱹᱭᱠᱟᱹᱣ ᱮᱫᱟ, ᱚᱱᱟ ᱠᱷᱚᱡ ᱵᱟᱹᱲᱛᱤ ᱨᱟᱸᱜᱟᱣ ᱤᱧ ᱟᱹᱭᱠᱟᱹᱣ ᱮᱫᱟ ᱡᱮ ᱩᱱᱠᱩ ᱡᱮ ᱠᱚ ᱢᱮᱱ ᱠᱟᱜᱼᱟ ᱡᱮ ᱵᱚᱞᱮ ᱦᱚᱲ ᱠᱩᱲᱤ ᱢᱩᱥᱞᱟᱹ ᱠᱚᱲᱟ ᱡᱤᱱᱫᱟᱵᱟᱫ᱾ ᱛᱚ ᱱᱚᱣᱟ ᱠᱟᱛᱷᱟ ᱢᱮᱱ ᱨᱮᱱᱟᱜ ᱪᱮᱫ ᱫᱚᱨᱠᱟᱨ ᱛᱟᱦᱮᱸ ᱠᱟᱱᱟ? ᱟᱯᱮ ᱤᱱᱟᱹᱜ ᱜᱮ ᱫᱤᱢᱟᱜᱽ ᱵᱟᱞᱟ ᱠᱟᱱᱟ ᱯᱮ, ᱤᱱᱟᱹᱜ ᱜᱮ ᱟᱯᱮ ᱠᱩᱲᱤ ᱠᱚᱲᱟ ᱯᱮ ᱥᱟᱵ ᱮᱫ ᱠᱚᱣᱟ, ᱥᱟᱡᱟ ᱯᱮ ᱮᱢᱟ ᱠᱚ ᱠᱟᱱᱟ, ᱢᱟᱱᱟᱜ ᱠᱟᱹᱱᱟᱹᱧ᱾ ᱛᱚᱵᱮ ᱱᱤᱭᱟᱹ ᱠᱟᱛᱷᱟ ᱢᱮᱱ ᱨᱮᱱᱟᱜ ᱩᱪᱤᱛ ᱫᱚ ᱪᱮᱫ ᱠᱟᱱᱟ? ᱱᱚᱣᱟ ᱢᱚᱛᱞᱚᱵ ᱫᱚ ᱪᱮᱫ ᱠᱟᱱᱟ? ᱟᱯᱮ ᱚᱸᱰᱮ ᱯᱮ ᱨᱚᱲ ᱫᱟᱲᱮ ᱠᱮᱭᱟ ᱡᱮ ᱵᱚᱞᱮ ᱦᱚᱲ ᱠᱩᱲᱤ ᱢᱩᱥᱞᱟᱹ ᱠᱚᱲᱟ ᱢᱩᱨᱫᱟᱵᱟᱫ, ᱱᱚᱣᱟ ᱯᱮ ᱢᱮᱱ ᱫᱟᱲᱮ ᱠᱮᱭᱟ, ᱦᱚᱲ ᱠᱩᱲᱤ ᱟᱨ ᱢᱩᱥᱞᱟᱹ ᱠᱚᱲᱟ ᱡᱤᱱᱫᱟᱵᱟᱫ, ᱱᱚᱣᱟ ᱫᱚ ᱪᱮᱫ ᱠᱟᱛᱷᱟ ᱦᱩᱭᱱᱟ? ᱪᱮᱫ ᱠᱟᱛᱷᱟ? ᱤᱧ ᱫᱚ ᱦᱩᱫᱤᱥ ᱛᱮᱦᱚᱸ ᱵᱟᱹᱧ ᱧᱟᱢ ᱫᱟᱲᱮᱭᱟᱜ ᱠᱟᱱᱟ᱾ ᱟᱵᱚ ᱥᱚᱢᱟᱡᱽ ᱨᱮ ᱱᱚᱝᱠᱟ ᱥᱮᱬᱟ ᱥᱮᱬᱟ ᱞᱟᱹᱴᱩ ᱞᱟᱹᱴᱩ ᱡᱮ ᱵᱚᱞᱮ ᱥᱚᱢᱟᱡᱽ ᱨᱮᱱ ᱜᱟᱹᱠᱷᱩᱲᱤᱭᱟᱹ ᱠᱚ ᱢᱮᱱᱟᱜ ᱠᱚᱣᱟ, ᱛᱚ ᱱᱤᱱᱟᱹᱜ ᱜᱟᱱ ᱩᱱᱠᱩᱣᱟᱜ ᱵᱚᱦᱚᱜ ᱨᱮ ᱡᱮ ᱜᱩᱨᱤᱡ ᱯᱮᱨᱮᱡ ᱢᱮᱱᱟᱜᱼᱟ, ᱦᱩᱫᱤᱥ ᱛᱮᱦᱚᱸ ᱵᱟᱹᱧ ᱧᱟᱢ ᱫᱟᱲᱮᱭᱟᱜ ᱠᱟᱱᱟ᱾ ᱠᱟᱨᱚᱱ ᱪᱮᱫᱟᱜ ᱥᱮ ᱟᱵᱚᱣᱟᱜ ᱥᱚᱢᱟᱡᱽ ᱨᱮ ᱵᱟᱹᱲᱤᱡ ᱦᱩᱭᱩᱜ ᱠᱟᱱᱟ, ᱚᱛᱷᱚᱪᱚ ᱩᱱᱠᱩ ᱟᱨᱦᱚᱸ ᱚᱸᱰᱮ ᱠᱚ ᱢᱮᱱᱫᱟ ᱡᱮ ᱵᱚᱞᱮ ᱦᱚᱲ ᱠᱩᱲᱤ ᱢᱩᱥᱞᱟᱹ ᱠᱚᱲᱟ ᱡᱤᱱᱫᱟᱵᱟᱫ᱾ ᱚᱱᱟ ᱫᱚ ᱚᱠᱟ ᱞᱮᱠᱟᱱ ᱠᱟᱛᱷᱟ? ᱤᱧ ᱫᱚ ᱢᱚᱴᱮ ᱦᱚᱸ ᱵᱟᱹᱧ ᱯᱟᱹᱛᱭᱟᱹᱣ ᱞᱮᱱᱟ᱾ ᱠᱟᱨᱚᱱ ᱪᱮᱫᱟᱜ ᱥᱮ ᱚᱸᱰᱮ ᱫᱚ ᱢᱮᱱ ᱫᱚᱨᱠᱟᱨ ᱛᱟᱦᱮᱸ ᱠᱟᱱᱟ ᱦᱚᱲ ᱠᱩᱲᱤ ᱢᱩᱥᱞᱟᱹ ᱠᱚᱲᱟ ᱢᱩᱨᱫᱟᱵᱟᱫ᱾ ᱟᱨ ᱟᱢ ᱢᱩᱱᱰᱨᱤ ᱠᱟᱛᱮ ᱟᱢ ᱛᱤᱱᱟᱹᱜ ᱫᱷᱟᱨᱮᱢ ᱤᱫᱤᱭᱮᱭᱟ, ᱤᱫᱤᱭᱮᱢ, ᱟᱢ ᱥᱟᱡᱟᱹᱣ ᱮᱢᱟᱣᱟᱭᱟ, ᱮᱢᱟᱭ ᱢᱮ, ᱴᱷᱤᱠ ᱜᱮᱭᱟ᱾ ᱛᱚ ᱚᱱᱟ ᱛᱮᱜᱤᱧ ᱢᱮᱱᱟ, ᱥᱚᱢᱟᱡᱽ ᱨᱮᱱ ᱜᱟᱹᱠᱷᱩᱲᱤᱭᱟᱹ ᱡᱟᱦᱟᱸ ᱢᱮᱱᱟᱜ ᱠᱚᱣᱟ ᱥᱮ ᱥᱚᱢᱟᱡᱽ ᱥᱩᱥᱟᱹᱨᱤᱭᱟᱹ ᱛᱤᱱᱟᱹᱜ ᱜᱟᱱ ᱟᱹᱛᱩ ᱜᱟᱶᱛᱟ ᱨᱮᱱ ᱦᱚᱲ ᱢᱮᱱᱟᱜ ᱠᱚᱣᱟ, ᱛᱚ ᱱᱚᱝᱠᱟ ᱵᱷᱤᱰᱤᱭᱳ ᱥᱳᱥᱟᱞ ᱢᱤᱰᱤᱭᱟ ᱨᱮᱠᱚ ᱟᱲᱟᱜ ᱮᱫᱟ, ᱟᱨ ᱡᱩᱫᱤ ᱠᱚ ᱟᱲᱟᱜ ᱞᱮᱠᱷᱟᱡ ᱟᱨ ᱟᱞᱮ ᱠᱚ ᱞᱮᱠᱟᱱ ᱤᱭᱩᱴᱩᱵᱟᱨᱟᱜ ᱦᱟᱛ ᱨᱮ ᱯᱟᱲᱟᱣ ᱞᱮᱱᱠᱷᱟᱡ, ᱟᱞᱮ ᱫᱚ ᱠᱤᱱᱛᱩ ᱵᱷᱩᱞ ᱫᱚ ᱵᱷᱩᱞ ᱜᱮᱞᱮ ᱢᱮᱛᱟᱜᱼᱟ ᱟᱨ ᱢᱚᱡᱽ ᱫᱚ ᱢᱚᱡᱽ ᱜᱮᱞᱮ ᱢᱮᱛᱟᱜᱼᱟ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱨᱮᱱᱟᱜ ᱚᱯᱤᱱᱤᱭᱚᱱ ᱪᱮᱫ ᱛᱟᱦᱮᱱᱟ ᱱᱟᱦᱟᱜ ᱟᱯᱮᱭᱟᱜ? ᱤᱧ ᱚᱵᱚᱥᱥᱳᱭ ᱠᱚᱢᱮᱱᱴ ᱵᱚᱠᱥ ᱨᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱤᱧ ᱚᱱᱟ ᱨᱮᱱᱟᱜ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ, ᱟᱨ ᱱᱮᱠᱥᱴ ᱨᱮᱵᱚᱱ ᱧᱟᱯᱟᱢᱟ ᱱᱟᱦᱟᱜ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾